ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱛᱮ ᱦᱚᱸ ᱡᱟᱶᱟᱭ ᱦᱚᱸᱭ ᱥᱮᱴᱮᱨ ᱟᱠᱟᱱᱟ ᱥᱮᱛᱟᱜ ᱥᱟᱶ ᱥᱟᱶᱛᱮ᱾ ᱟᱨ ᱱᱤᱛᱚᱜ ᱫᱚ ᱡᱟᱶᱟᱭ ᱥᱮᱴᱮᱨ ᱯᱚᱨᱮ ᱛᱟᱲᱣᱟᱲᱤ ᱫᱟᱜ ᱠᱚ ᱡᱚᱨᱚᱣᱟᱭᱟ᱾ ᱟᱨ ᱚᱱᱟᱜᱮ ᱱᱤᱛᱚᱜ ᱱᱚᱜᱼᱚᱭ ᱟᱛᱳ ᱨᱮ ᱢᱚᱬᱮ ᱦᱚᱲ ᱥᱟᱶᱛᱮ ᱢᱟ ᱠᱟᱹᱠᱤᱢᱟ ᱛᱟᱠᱚ ᱥᱟᱱᱟᱢ ᱠᱚᱜᱮ ᱥᱟᱯᱲᱟᱣ ᱠᱟᱛᱮ ᱠᱚ ᱦᱮᱡ ᱟᱠᱟᱱᱟ ᱱᱚᱰᱮ᱾ ᱟᱨ ᱛᱟᱲᱣᱟᱲᱤ ᱫᱟᱜ ᱠᱚ ᱡᱚᱨᱚᱣᱟᱭᱟ, ᱚᱱᱮ ᱯᱮ ᱧᱮᱞ ᱧᱟᱢ ᱮᱫᱟ ᱡᱟᱦᱟᱸ ᱴᱷᱮᱱ ᱛᱟᱲᱣᱟᱲᱤ ᱫᱟᱜ ᱠᱚ ᱡᱚᱨᱚᱣᱟᱭᱟ᱾ ᱟᱵᱚᱣᱟᱜ ᱵᱟᱯᱞᱟ ᱨᱮᱱᱟᱜ ᱡᱟᱦᱟᱸ ᱨᱟᱭᱨᱤᱛ ᱠᱚ ᱧᱮᱞ ᱛᱟᱵᱚᱱ ᱯᱮ᱾ ᱟᱨ ᱴᱚᱴᱷᱟᱠᱤᱭᱟᱹ ᱫᱚ ᱵᱷᱮᱜᱟᱨᱚᱜᱼᱟ᱾ ᱟᱫᱚ ᱚᱠᱚᱭ ᱚᱠᱟ ᱠᱷᱚᱱ ᱴᱚᱴᱷᱟ ᱠᱷᱚᱱ ᱯᱮ ᱧᱮᱞ ᱮᱫᱟ, ᱚᱠᱟ ᱥᱮᱫ ᱚᱠᱟ ᱞᱮᱠᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱧᱮᱞ ᱨᱮᱱᱟᱜ ᱟᱨᱫᱟᱥ ᱛᱟᱦᱮᱸᱭᱮᱱᱟ᱾ ᱟᱨ ᱱᱚᱜᱼᱚᱭ ᱟᱹᱪᱩᱨ ᱯᱩᱨᱟᱹᱣ ᱱᱟᱠᱚ ᱯᱮ ᱟᱠᱷᱲᱟ, ᱚᱠᱚᱭ ᱫᱚ ᱢᱚᱬᱮ ᱟᱠᱷᱲᱟ ᱦᱚᱸᱠᱚ ᱟᱹᱪᱩᱨᱚᱜ ᱜᱮᱭᱟ᱾ ᱟᱫᱚ ᱱᱤᱛᱚᱜ ᱫᱚ ᱱᱚᱜᱼᱚᱭ ᱱᱟᱭᱠᱮ ᱫᱟᱫᱩ ᱚᱸᱰᱮ ᱵᱚᱸᱜᱟᱭᱮᱫᱟᱭ᱾ ᱟᱫᱚ ᱡᱷᱚᱛᱚ ᱠᱚ ᱠᱟᱹᱠᱤᱢᱟ ᱛᱟᱠᱚ ᱡᱷᱚᱛᱚ ᱢᱤᱫ ᱢᱤᱫ ᱛᱮᱠᱚ ᱜᱚᱰ ᱟᱠᱚ᱾ ᱛᱟᱨᱯᱚᱨᱮ ᱟᱫᱚ ᱡᱟᱦᱟᱸᱭ ᱮᱸᱜᱟᱛ ᱟᱯᱟᱛ ᱠᱤᱱ ᱛᱤᱸᱜᱩ ᱟᱠᱟᱱᱟ, ᱩᱱᱠᱤᱱ ᱯᱳᱭᱞᱳ ᱛᱮ ᱠᱤᱱ ᱡᱚᱨᱚ ᱟᱭᱟ, ᱛᱟᱨᱯᱚᱨᱮ ᱡᱟᱦᱟᱸᱭ ᱠᱚ ᱢᱮᱱᱟᱜ ᱠᱚᱣᱟ ᱟᱨᱠᱤ, ᱩᱱᱠᱩ ᱠᱚ᱾ ᱛᱟᱦᱞᱮ ᱵᱮᱥᱤ ᱵᱟᱝ ᱨᱚᱲ ᱠᱟᱛᱮ ᱟᱯᱮ ᱧᱮᱞ ᱛᱟᱵᱚᱱ ᱯᱮ ᱯᱳᱭᱞᱳ ᱠᱷᱚᱱ ᱢᱩᱪᱟᱹᱫ ᱫᱷᱟᱹᱵᱤᱡ ᱛᱮ ᱪᱮᱫ ᱠᱚ ᱟᱹᱨᱤᱪᱟᱹᱞᱤ, ᱚᱱᱟ ᱠᱚ᱾ ᱱᱚᱜᱼᱚᱭ ᱡᱟᱦᱟᱸᱭ ᱦᱮᱢ ᱠᱟᱫᱮᱭᱟ ᱩᱱᱤ ᱫᱚ ᱢᱟᱨᱟᱝ ᱫᱤᱫᱤ ᱠᱟᱱᱟᱭ᱾ ᱟᱨ ᱱᱚᱜᱼᱚᱭ ᱥᱟᱡᱚ ᱵᱟᱹᱵᱩ ᱛᱟᱹᱠᱤᱱ ᱠᱤᱱ ᱛᱩᱞᱟᱹᱣ ᱠᱤᱱᱟ, ᱩᱱᱠᱤᱱ ᱜᱮ ᱮᱸᱜᱟᱛ ᱟᱯᱟᱛ ᱠᱤᱱ ᱛᱤᱸᱜᱩ ᱟᱠᱟᱱᱟ᱾ ᱟᱨ ᱚᱱᱟ ᱯᱚᱨᱮ ᱪᱷᱳᱴᱳ ᱠᱟᱠᱩ ᱛᱟᱹᱠᱤᱱ, ᱛᱟᱨᱯᱚᱨᱮ ᱠᱟᱠᱤᱢᱟ ᱛᱟᱹᱠᱤᱱ, ᱩᱱᱠᱩ ᱠᱚ ᱚᱱᱠᱟ ᱡᱟᱦᱟᱸ ᱞᱮᱠᱟ ᱢᱮᱱᱟᱜ ᱠᱚᱣᱟ, ᱟᱫᱚ ᱠᱚ ᱱᱚᱝᱠᱟ ᱯᱟᱹᱞᱤ ᱯᱟᱹᱞᱤ ᱛᱮ ᱟᱫᱚ ᱠᱚ ᱛᱤᱸᱜᱩᱱᱟ ᱦᱟᱸᱜ᱾ ᱛᱚ ᱧᱮᱞ ᱛᱟᱵᱚᱱ ᱯᱮ ᱯᱳᱭᱞᱳ ᱠᱷᱚᱱᱟᱜ ᱢᱩᱪᱟᱹᱫ ᱫᱷᱟᱹᱵᱤᱡ ᱛᱮ ᱪᱮᱫ ᱠᱚ ᱦᱩᱭᱩᱜ ᱠᱟᱱᱟ, ᱪᱮᱫ ᱞᱮᱠᱟ ᱠᱟᱛᱮ ᱛᱟᱨᱣᱟᱲᱤ ᱫᱟᱜ ᱠᱚ ᱡᱚᱨᱚᱣᱟᱭ ᱠᱟᱱᱟ, ᱟᱨ ᱱᱚᱣᱟ ᱨᱮᱱᱟᱜ ᱟᱹᱨᱤᱪᱟᱹᱞᱤ ᱠᱚ, ᱥᱮᱨᱮᱧ ᱠᱚ᱾ ᱚᱱᱟ ᱞᱟᱦᱟᱨᱮ ᱢᱤᱫᱴᱮᱱ ᱠᱟᱛᱷᱟᱧ ᱞᱟᱹᱭᱟ, ᱚᱠᱚᱭ ᱦᱚᱸ ᱧᱮᱞ ᱟᱯᱮ ᱦᱟᱸᱜ, ᱦᱮᱸ ᱥᱮ? ᱟᱫᱚ ᱚᱱᱟ ᱫᱚ ᱵᱟᱹᱧ ᱤᱭᱟᱹ ᱞᱮᱫᱟ, ᱵᱟᱫ ᱞᱮᱫᱟ, ᱠᱟᱨᱚᱱ ᱠᱚᱥᱴᱚ ᱫᱚ ᱵᱩᱡᱷᱟᱹᱜ ᱜᱮᱭᱟ, ᱡᱮᱦᱮᱛᱩ ᱢᱟ ᱵᱟᱵᱟ ᱛᱟᱹᱠᱤᱱ ᱵᱟᱹᱱᱩᱜ ᱠᱤᱱᱟ, ᱡᱟᱦᱟᱸ ᱠᱷᱟᱹᱛᱤᱨ ᱛᱮ ᱡᱚᱛᱚ ᱦᱚᱲ ᱜᱮ ᱠᱷᱩᱵ ᱠᱚᱥᱴᱚ ᱠᱚ ᱵᱩᱡᱷᱟᱹᱣᱮᱫ ᱛᱟᱦᱮᱱᱟ ᱚᱱᱟ ᱚᱠᱛᱚ ᱨᱮ᱾ ᱚᱱᱟᱛᱮ ᱢᱚᱱᱮ ᱡᱤᱣᱤ ᱵᱟᱝ ᱠᱚ ᱴᱟᱨᱦᱟᱣ ᱫᱟᱲᱮᱭᱟᱫᱟ ᱥᱮ ᱥᱟᱱᱟᱢ ᱦᱚᱲᱟᱜ ᱜᱮ ᱢᱮᱫ ᱫᱟᱜ ᱫᱚ ᱡᱚᱨᱚ ᱞᱮᱱ ᱛᱟᱠᱚᱣᱟ᱾ ᱡᱚᱛᱚ ᱦᱚᱲ ᱜᱮᱠᱚ ᱠᱚᱥᱴᱚ ᱠᱚ ᱵᱩᱡᱽ ᱜᱮᱭᱟ᱾ ᱟᱨᱚ ᱡᱮᱦᱮᱛᱩ ᱢᱟ ᱵᱟᱵᱟ ᱛᱟᱹᱠᱤᱱ ᱵᱟᱹᱱᱩᱜ ᱠᱤᱱᱟ, ᱛᱚ ᱧᱮᱞ ᱛᱟᱵᱚᱱ ᱯᱮ᱾ ᱱᱚᱰᱮ ᱢᱤᱫᱴᱮᱡ ᱠᱟᱛᱷᱟᱧ ᱞᱟᱹᱭᱟ, ᱱᱚᱜᱼᱚᱭ ᱱᱩᱠᱤᱱ ᱠᱤᱱ ᱛᱤᱸᱜᱩ ᱟᱠᱟᱱᱟ, ᱱᱩᱠᱤᱱ ᱫᱚ ᱪᱷᱳᱴᱳ ᱠᱟᱠᱩ ᱛᱟᱹᱠᱤᱱ᱾ ᱥᱟᱹᱨᱤ ᱠᱟᱛᱷᱟᱧ ᱞᱟᱹᱭᱫᱟ, ᱯᱚᱨᱮᱛᱮ ᱡᱚᱠᱷᱚᱱᱤᱧ ᱮᱰᱤᱴ ᱫᱟ ᱥᱮ, ᱩᱱ ᱦᱚᱸ ᱢᱮᱫ ᱠᱷᱚᱱ ᱢᱮᱫ ᱫᱟᱜ ᱡᱚᱨᱚ ᱜᱚᱫᱚᱜ ᱠᱟᱱᱟ᱾ ᱪᱷᱳᱴᱳ ᱠᱟᱠᱩ ᱫᱚ ᱱᱚᱣᱟ ᱠᱷᱟᱹᱛᱤᱨ ᱛᱮᱜᱮ ᱡᱟᱹᱥᱛᱤ ᱠᱷᱟᱨᱟᱯᱮ ᱵᱩᱡᱽ ᱫᱟ ᱡᱮ ᱢᱟ ᱵᱟᱵᱟ ᱛᱟᱹᱠᱤᱱ ᱫᱚ, ᱢᱟᱱᱮ, ᱪᱷᱳᱴᱳ ᱠᱟᱠᱩ ᱦᱚᱸ ᱠᱤᱱ ᱞᱟᱹᱭ ᱞᱮᱠᱷᱟᱱ ᱦᱟᱨᱟ ᱨᱟᱠᱟᱵ ᱠᱟᱫᱮᱭᱟ ᱟᱹᱠᱤᱱ, ᱢᱟᱱᱮ, ᱟᱭᱟᱜ ᱫᱟᱭᱵᱷᱟᱨ ᱢᱟ ᱵᱟᱵᱟ ᱛᱟᱹᱠᱤᱱ ᱴᱷᱮᱱ ᱜᱮ ᱛᱟᱦᱮᱸ ᱠᱟᱱᱟ᱾ ᱡᱟᱦᱟᱸ ᱠᱷᱟᱹᱛᱤᱨ ᱛᱮ, ᱢᱟᱱᱮ, ᱩᱱᱤ ᱦᱚᱸ ᱠᱷᱩᱵ ᱠᱚᱥᱴᱚᱭ ᱵᱩᱡᱷᱟᱹᱣᱮᱫ ᱛᱟᱦᱮᱱᱟ᱾ ᱡᱚᱛᱚ ᱠᱚᱛᱮ ᱠᱚ ᱢᱮᱛᱟᱭ ᱠᱟᱱᱟ ᱡᱮ, "ᱮᱠᱫᱚᱢ ᱢᱚᱱᱮ ᱠᱮᱴᱮᱡ ᱛᱟᱢ, ᱟᱢᱮᱢ ᱨᱟᱜ ᱞᱮᱠᱷᱟᱱ ᱫᱚ ᱢᱟᱹᱭ ᱦᱚᱸᱭ ᱨᱟᱜᱟ᱾" ᱚᱱᱟ ᱠᱷᱟᱹᱛᱤᱨ ᱛᱮ, ᱢᱟᱱᱮ, ᱰᱟᱴᱟ ᱜᱮᱨ ᱠᱟᱛᱮ ᱮ ᱛᱟᱦᱮᱸ ᱠᱟᱱᱟ᱾ ᱢᱟᱱᱮ, ᱱᱤᱛᱚᱜ ᱮᱰᱤᱴ ᱥᱚᱢᱚᱭ ᱡᱟᱶᱟᱭ ᱦᱚᱸ ᱠᱷᱟᱨᱟᱯ ᱵᱩᱡᱷᱟᱹᱜ ᱠᱟᱱᱟ᱾ ᱛᱚ ᱱᱤᱛᱚᱜ ᱫᱚ ᱛᱟᱲᱣᱟᱨᱤ ᱫᱟᱜ ᱡᱚᱨᱚ ᱠᱚ ᱦᱩᱭ ᱠᱟᱱᱟ, ᱡᱟᱦᱟᱸ ᱠᱚ ᱱᱤᱭᱚᱢ ᱫᱷᱚᱨᱚᱱ ᱦᱩᱭᱱᱟ᱾ ᱱᱤᱛᱚᱜ ᱫᱚ ᱯᱟᱞᱟᱴ ᱯᱩᱠᱷᱨᱤ ᱠᱚ ᱮᱢᱟᱭᱟ᱾ ᱟᱫᱚ ᱢᱟᱨᱟᱝ ᱫᱤᱫᱤ ᱫᱚ ᱮᱢ ᱠᱷᱟᱹᱲᱮᱭᱟ᱾ ᱛᱟᱨᱯᱚᱨᱮ ᱡᱟᱶᱟᱭ ᱠᱚ ᱫᱟᱨᱟᱢᱮᱭᱟ, ᱪᱟᱞᱟ ᱫᱟᱹᱦᱲᱤ ᱦᱩᱭᱩᱜᱼᱟ᱾ ᱛᱚ ᱱᱚᱣᱟ ᱠᱚᱦᱚᱸ ᱯᱚᱨᱮ ᱵᱷᱤᱰᱤᱭᱳ ᱨᱮ ᱦᱤᱡᱩᱜ ᱠᱟᱱᱟ᱾ ᱛᱟᱺᱜᱤ ᱨᱮ ᱛᱟᱦᱮᱱ ᱛᱟᱵᱚᱱ ᱯᱮ, ᱧᱮᱞ ᱧᱟᱢ ᱯᱮ ᱦᱟᱸᱜ᱾ ᱞᱟᱲᱟᱭ ᱛᱮ᱾ ᱥᱟᱭᱟ ᱡᱟᱢᱟ ᱫᱚ ᱥᱟᱵ ᱠᱟᱜ᱾ ᱦᱮᱸ, ᱟᱫᱚ ᱛᱟᱦᱮᱸ᱾ ᱦᱮᱸ, ᱜᱮᱸᱫᱟᱜ ᱛᱮ᱾ ᱮᱭ, ᱟᱫᱚ ᱥᱟᱛᱚᱢ ᱯᱮ, ᱥᱟᱛᱚᱢ ᱯᱮ ᱟᱫᱚ᱾ ᱠᱟᱛᱮ ᱞᱮ ᱪᱟᱞᱟᱜᱼᱟ᱾ ᱟᱫᱚ ᱡᱟᱶᱟᱭ ᱫᱷᱟᱨᱟ᱾ ᱵᱟᱨᱮᱛᱚᱜ ᱞᱮ ᱪᱟᱞᱟᱜᱼᱟ᱾ ᱦᱳᱭ᱾ ᱟᱯᱮ ᱫᱚ ᱡᱟᱶᱟᱭ ᱫᱷᱟᱨᱟ ᱪᱟᱞᱟᱜ ᱯᱮ, ᱱᱚᱰᱮ ᱫᱚ ᱟᱯᱮ ᱫᱚ ᱠᱟᱹᱢᱤ ᱵᱟᱹᱱᱩᱜᱼᱟ, ᱟᱞᱮ ᱞᱮ ᱠᱟᱹᱢᱤᱭᱟ᱾ ᱦᱮᱸ? ᱦᱚᱭᱛᱚ ᱨᱚᱲ ᱫᱟᱭ, ᱩᱱᱤ ᱵᱩᱡᱽ ᱠᱮᱫᱟᱭ, ᱵᱟᱵᱟᱭ ᱠᱟᱱᱟ, ᱟᱭᱳ ᱠᱟᱱᱟᱭ, ᱵᱟᱵᱟ ᱫᱚ ᱵᱟᱭ ᱠᱟᱱᱟ, ᱚᱱᱟ ᱛᱮ ᱵᱟᱵᱟ ᱨᱚᱲ ᱠᱟᱱᱟ᱾ ᱟᱭᱳ ᱚᱸᱰᱮ ᱨᱚᱲ ᱠᱟᱱᱟ᱾ ᱟᱪᱪᱷᱟ, ᱪᱮᱫ? ᱱᱩᱭ ᱫᱚ ᱟᱭᱳ ᱦᱮᱡ ᱮᱱᱟ, ᱵᱟᱝ ᱵᱟᱵᱟ᱾ ᱦᱳᱭ᱾ ᱟᱭᱳ ᱦᱮᱡ ᱮᱱᱟ᱾ ᱟᱭᱳ ᱦᱮᱡ ᱠᱟᱱᱟᱭ, ᱟᱭᱳ᱾ ᱢᱟ ᱫᱚ ᱟᱨ ᱢᱤᱫ ᱜᱷᱟᱹᱲᱤᱡ, ᱢᱤᱫ ᱜᱷᱟᱹᱲᱤᱡ ᱜᱚᱫ ᱯᱮᱭᱟ᱾ ᱩᱱᱤ ᱫᱚ ᱦᱩᱭᱩᱜ ᱠᱟᱱᱟ ᱥᱟᱜᱮᱱ ᱦᱟᱸᱥᱫᱟ, ᱟᱨ ᱱᱩᱭ ᱫᱚ ᱦᱩᱭᱩᱜ ᱠᱟᱱᱟ ᱥᱟᱜᱮᱱ ᱦᱟᱸᱥᱫᱟ᱾ ᱟᱯᱮᱭᱟᱜ ᱜᱮ, ᱱᱩᱭᱟᱜ ᱧᱩᱛᱩᱢ ᱤᱧ ᱧᱩᱢ ᱠᱟᱫᱟ᱾ ᱦᱮᱸ ᱛᱚ, ᱚᱱᱟᱜᱤᱧ ᱞᱟᱹᱭᱫᱟ, ᱟᱯᱮ ᱫᱚ ᱜᱚᱜ ᱯᱮ᱾ ᱮ ᱴᱩᱞᱩ᱾ ᱮᱭ, ᱟᱨ